ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ᱾ ᱟᱨ ᱢᱤᱫᱴᱟᱝ ᱵᱷᱤᱰᱤᱭᱳ ᱨᱮ ᱱᱟᱦᱟᱜ ᱟᱯᱮ ᱡᱚᱛᱚᱧ ᱥᱟᱹᱜᱩᱱ ᱫᱟᱨᱟᱢᱮᱫ ᱯᱮ ᱛᱟᱵᱚᱣᱟ᱾ ᱛᱚ ᱟᱞᱮ ᱱᱟᱦᱟᱜ ᱞᱮ ᱯᱨᱳᱜᱨᱟᱢᱮᱫᱼᱟ ᱛᱮᱦᱮᱧ ᱫᱚ ᱱᱟᱦᱟᱜ ᱱᱚᱣᱟ ᱰᱟᱢᱚᱱᱡᱩᱲᱤ, ᱚᱱᱟ ᱫᱚ ᱱᱟᱞᱠᱳ ᱱᱟᱦᱟᱜ, ᱱᱟᱞᱠᱳ ᱮᱢᱯᱞᱚᱭᱤ ᱦᱚᱛᱮᱡ ᱛᱮ ᱱᱟᱦᱟᱜ ᱞᱮ ᱨᱮᱰᱤ ᱪᱟᱵᱟ ᱜᱚᱫ ᱟᱠᱟᱱᱟ ᱦᱟᱱᱛᱮ ᱱᱟᱦᱟᱜ ᱥᱟᱢᱟᱱ ᱠᱚᱫᱚ᱾ ᱟᱨ ᱱᱚᱰᱮ ᱱᱟᱦᱟᱜ ᱢᱮᱱᱟᱜ ᱠᱚᱣᱟ ᱟᱞᱮ ᱨᱮᱱ ᱠᱚᱲᱟ ᱠᱚ, ᱢᱚᱱᱚ, ᱞᱟᱞᱟ, ᱟᱨ ᱢᱤᱫᱴᱮᱱ ᱱᱟᱦᱟᱜ ᱱᱟᱣᱟᱱᱤᱡ ᱵᱮᱴᱟ ᱛᱟᱞᱮ ᱛᱟᱵᱚᱱ ᱱᱟᱦᱟᱜ, ᱱᱩᱭ ᱱᱟᱦᱟᱜ ᱱᱤᱭᱟᱹ ᱫᱷᱟᱣ᱾ ᱡᱚᱦᱟᱨ, ᱤᱧ ᱜᱮ ᱵᱤᱡᱚᱭ ᱥᱚᱨᱮᱱ᱾ ᱚᱱᱟ ᱫᱟᱫᱟ ᱵᱞᱚᱜ ᱨᱮ ᱥᱟᱱᱟᱢ ᱠᱚᱜᱮ ᱱᱮᱣᱛᱟ, ᱡᱚᱛᱚ ᱠᱚᱜᱮ ᱥᱟᱹᱜᱩᱱ ᱫᱟᱨᱟᱢ, ᱡᱚᱛᱚ ᱠᱚᱜᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ ᱫᱟᱫᱟ ᱪᱮᱱᱮᱞ᱾ ᱢᱟ ᱛᱚᱵᱮ, ᱡᱚᱦᱟᱨ᱾ ᱱᱩᱭ ᱵᱮᱴᱟ ᱫᱚ ᱱᱟᱦᱟᱜ ᱛᱮᱦᱮᱧ ᱫᱚ ᱱᱟᱦᱟᱜ ᱚᱨᱜᱟᱱ ᱱᱟᱦᱟᱜ ᱮ ᱨᱩ ᱜᱚᱲᱚ ᱟᱵᱚᱱᱟ ᱱᱟᱦᱟᱜ, ᱥᱚᱧᱡᱚᱭ ᱥᱟᱞᱟᱜ ᱱᱟᱦᱟᱜ᱾ ᱟᱨ ᱱᱟᱛᱮ ᱨᱮ ᱢᱮᱱᱟᱭᱟ ᱵᱚᱭ, ᱧᱩᱛᱩᱢ ᱞᱟᱹᱭ ᱛᱟᱢ᱾ ᱡᱚᱦᱟᱨ ᱜᱮ, ᱡᱚᱦᱟᱨ ᱜᱮ ᱥᱟᱱᱟᱢ ᱠᱚ᱾ ᱟᱨ ᱟᱹᱞᱤᱧ ᱠᱟᱱᱟ ᱵᱟᱦᱟᱫᱩᱨ ᱦᱮᱢᱵᱨᱚᱢ᱾ ᱟᱨ ᱟᱞᱮ ᱱᱟᱦᱟᱜ ᱛᱮᱦᱮᱧ ᱱᱚᱰᱮ ᱥᱴᱮᱡᱽ ᱞᱮ ᱠᱚᱨᱟᱣᱮᱫᱼᱟ᱾ ᱛᱚ ᱟᱹᱞᱤᱧ ᱫᱚ ᱱᱟᱦᱟᱜ ᱥᱤᱝᱜᱟᱨ ᱦᱚᱛᱮᱡ ᱛᱮ ᱱᱟᱦᱟᱜ ᱞᱤᱧ ᱦᱮᱡ ᱟᱠᱟᱱᱟ᱾ ᱱᱚᱛᱮ ᱨᱮᱱᱟᱜ ᱥᱟᱢᱟᱱ ᱠᱚᱫᱚ ᱱᱟᱦᱟᱜ ᱡᱚᱛᱚ ᱞᱮ ᱥᱮᱴᱤᱝ ᱨᱮᱰᱤ ᱜᱚᱫ ᱟᱠᱟᱜᱼᱟ᱾ ᱟᱫᱚ ᱱᱟᱦᱟᱜ ᱱᱚᱰᱮᱱ ᱠᱚ ᱱᱟᱦᱟᱜ ᱠᱚᱢᱤᱴᱤ ᱱᱟᱦᱟᱜ ᱱᱚᱰᱮ ᱱᱟᱦᱟᱜ ᱦᱟᱸᱰᱮ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱨᱮ ᱱᱟᱦᱟᱜ ᱫᱷᱩᱯ ᱡᱮᱨᱮᱫ ᱠᱟᱛᱮ ᱢᱟᱞᱟ ᱟᱨᱟᱣ ᱠᱟᱛᱮ ᱱᱟᱦᱟᱜ ᱥᱟᱹᱜᱩᱱ ᱠᱟᱹᱢᱤ ᱱᱟᱦᱟᱜ ᱠᱚ ᱥᱟᱹᱜᱩᱱ ᱟᱞᱮᱭᱟ ᱱᱟᱦᱟᱜ᱾ ᱟᱫᱚ ᱡᱚᱛᱚᱣᱟᱜ ᱞᱮ ᱨᱮᱰᱤ ᱪᱟᱵᱟᱭᱮᱱᱟ᱾ ᱟᱫᱚ ᱱᱤᱛᱚᱜ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱢᱩᱴᱷᱟᱹᱱ ᱨᱮ ᱵᱟᱦᱟ ᱢᱟᱞᱟ ᱠᱚ ᱟᱨᱟᱣ ᱠᱟᱛᱮ ᱱᱟᱦᱟᱜ ᱫᱷᱩᱯ ᱠᱚ ᱡᱮᱨᱮᱫ ᱦᱩᱭᱱᱟ᱾ ᱟᱨ ᱫᱷᱩᱯ ᱡᱮᱨᱮᱫ ᱦᱩᱭ ᱠᱟᱛᱮ ᱱᱤᱛᱚᱜ ᱫᱚ ᱟᱞᱮ ᱦᱚᱸᱞᱮ ᱨᱮᱰᱤ ᱪᱟᱵᱟ ᱜᱚᱫ ᱟᱠᱟᱱᱟ᱾ ᱪᱮᱞᱮ ᱵᱟᱹᱨᱭᱟᱹᱲ ᱵᱟᱹᱵᱩ, ᱨᱮᱰᱤ ᱪᱟᱵᱟᱭᱮᱱᱟ ᱵᱚᱱ ᱛᱚ? ᱨᱮᱰᱤ ᱪᱟᱵᱟ ᱟᱠᱟᱱᱟ ᱵᱚᱱ ᱱᱚᱜᱼᱚᱭ ᱱᱟᱦᱟᱜ᱾ ᱟᱹᱞᱤᱧ ᱱᱟᱦᱟᱜ ᱱᱤᱛᱚᱜ ᱱᱟᱦᱟᱜ ᱥᱴᱮᱡᱽ ᱠᱚ ᱟᱲᱟᱜ ᱟᱠᱟᱫ ᱞᱮᱜᱮ ᱱᱟᱦᱟᱜ ᱞᱮ ᱮᱢᱟᱜ ᱠᱟᱱᱟ ᱱᱟᱦᱟᱜ᱾ ᱮᱢᱟᱜ ᱠᱟᱱᱟ ᱱᱟᱦᱟᱜ ᱞᱮ᱾ ᱛᱟᱺᱜᱤ ᱛᱟᱲᱟᱜ ᱨᱮ ᱛᱟᱦᱮᱱ ᱢᱟ ᱥᱟᱱᱟᱢ ᱠᱚ᱾ ᱦᱳᱭ᱾ ᱪᱮᱫ ᱞᱮᱠᱟ ᱱᱟᱦᱟᱜ ᱞᱮ ᱫᱟᱦᱟᱨ ᱦᱮᱞᱠᱟ ᱢᱮᱞᱳᱰᱤ ᱱᱟᱦᱟᱜ ᱞᱮ ᱮᱛᱚᱦᱚᱵᱮᱜᱼᱟ᱾ ᱛᱮᱦᱮᱧ ᱫᱚ ᱱᱟᱦᱟᱜ, ᱛᱮᱦᱮᱧ ᱞᱮ ᱧᱩᱛᱩᱢ ᱟᱠᱟᱫ ᱱᱟᱦᱟᱜ ᱦᱮᱞᱠᱟ ᱢᱮᱞᱳᱰᱤ, ᱦᱮᱸ ᱪᱮ? ᱦᱮᱞᱠᱟ ᱢᱮᱞᱳᱰᱤ᱾ ᱦᱳᱭ᱾ ᱛᱮᱦᱮᱧ ᱫᱚ ᱱᱟᱦᱟᱜ ᱦᱮᱞᱠᱟ ᱢᱮᱞᱳᱰᱤ ᱥᱮᱫ ᱠᱷᱚᱱᱟᱜ ᱱᱟᱦᱟᱜ ᱞᱮ ᱦᱮᱡ ᱟᱠᱟᱱᱟ᱾ ᱟᱨ ᱟᱞᱮ ᱨᱮᱱ ᱱᱩᱠᱩ ᱠᱚ ᱱᱟᱦᱟᱜ ᱢᱤᱭᱩᱡᱤᱥᱤᱭᱟᱱ ᱠᱚ᱾ ᱪᱮᱞᱮ ᱢᱚᱱᱳ, ᱨᱮᱰᱤ ᱜᱮᱭᱟᱢ ᱛᱚ ᱟᱢ? ᱪᱮᱫ ᱡᱟᱦᱟᱱᱟᱜ ᱮᱢ ᱢᱮᱱ ᱧᱚᱜᱟ? ᱵᱟᱭ ᱢᱮᱱᱟ᱾ ᱪᱮᱫ ᱞᱮᱠᱟ ᱥᱚᱧᱡᱚᱭ ᱵᱟᱹᱵᱩ? ᱨᱮᱰᱤ ᱜᱮᱭᱟᱢ ᱛᱚ? ᱳᱠᱮ᱾ ᱴᱷᱤᱠ ᱜᱮᱭᱟ᱾ ᱟᱥᱟ ᱢᱮᱰᱟᱢ, ᱪᱮᱫ ᱞᱮᱠᱟ? ᱡᱚᱦᱟᱨ ᱜᱮ᱾ ᱱᱟᱯᱟᱭ ᱜᱮ᱾ ᱱᱟᱯᱟᱭ ᱜᱮ? ᱯᱩᱨᱟᱹ ᱵᱤᱱ ᱨᱮᱰᱤ ᱪᱟᱵᱟ ᱟᱠᱟᱱᱟ? ᱴᱷᱤᱠ᱾ ᱪᱮᱞᱮ ᱯᱷᱩᱞᱚ ᱵᱤᱴᱤ? ᱡᱚᱦᱟᱨ ᱜᱮ᱾ ᱱᱟᱯᱟᱭ ᱜᱮ? ᱦᱮᱸ, ᱱᱟᱯᱟᱭ ᱜᱮ᱾ ᱟᱪᱪᱷᱟ᱾ ᱪᱮᱫ ᱞᱮᱠᱟ? ᱟᱫᱚ ᱱᱟᱦᱟᱜ ᱱᱚᱰᱮ ᱫᱚ ᱱᱟᱦᱟᱜ ᱦᱚᱞ ᱵᱷᱤᱛᱤᱨ ᱨᱮ ᱯᱨᱳᱜᱨᱟᱢ ᱫᱚ ᱦᱩᱭᱩᱜ ᱠᱟᱱᱟ ᱥᱮ, ᱟᱫᱚ ᱱᱟᱥᱮᱱᱟᱜ ᱡᱳᱨ ᱫᱷᱟᱨᱟᱢ ᱨᱚᱲ ᱞᱮᱠᱷᱟᱱ ᱜᱮ, ᱦᱚᱞ ᱞᱟᱝ ᱫᱮᱠᱷᱟᱣᱟ᱾ ᱡᱳᱨ ᱫᱷᱟᱨᱟᱢ ᱨᱚᱲ ᱞᱮᱠᱷᱟᱱ ᱜᱮ ᱟᱫᱚ ᱦᱟᱱᱛᱮ ᱢᱟᱭᱤᱠ ᱛᱮ ᱱᱚᱭᱮᱡᱚᱜ ᱠᱟᱱᱟ, ᱚᱱᱟᱛᱮ ᱟᱫᱚ ᱩᱱᱟᱹᱜ ᱵᱞᱚᱜᱤᱝ ᱩᱱᱟᱹᱜ ᱫᱚ ᱱᱟᱦᱟᱜ ᱵᱟᱝ ᱜᱟᱱᱚᱜ ᱠᱟᱱᱟ᱾ ᱱᱚᱛᱮ ᱠᱷᱚᱱ ᱞᱟᱝ ᱦᱚᱞ ᱞᱟᱝ ᱦᱚᱲ ᱵᱚᱱ ᱧᱮᱞ ᱠᱚᱣᱟ ᱱᱟᱦᱟᱜ ᱱᱤᱛᱚᱜ ᱫᱚ᱾ ᱟᱫᱚ ᱠᱚᱢ ᱫᱷᱟᱨᱟ ᱧᱚᱜ ᱜᱮᱭᱟ ᱠᱚ᱾ ᱠᱚᱢ ᱫᱷᱟᱨᱟ ᱜᱮᱭᱟ ᱠᱚ ᱱᱟᱦᱟᱜ ᱦᱚᱲ ᱱᱟᱦᱟᱜ ᱱᱤᱛᱚᱜ ᱟᱹᱣᱨᱤ ᱠᱚ ᱦᱤᱡᱩᱜ ᱜᱮᱭᱟ ᱱᱟᱦᱟᱜ᱾ ᱟᱫᱚ ଆଦିବାସୀ ତଥା ହରିଜନ ଏଇମାନଙ୍କର ᱠᱚᱢ ᱫᱷᱟᱨᱟ ᱜᱮᱭᱟ ᱠᱚ᱾ ᱟᱫᱚ ᱵᱟᱲᱟᱭ ᱜᱮᱭᱟ ᱯᱮ, ᱴᱟᱣᱩᱱ ᱨᱮᱱ ᱦᱚᱲ ᱢᱟ, ᱴᱟᱣᱩᱱ ᱨᱮᱱ ᱦᱚᱲ ᱢᱟ ᱛᱤᱱᱟᱹᱜ ᱥᱟᱱᱛᱟᱲ ᱢᱟ ᱱᱟᱦᱟᱜ ᱛᱤᱱᱟᱹᱜ ᱢᱮᱱᱟᱜ ᱠᱚᱣᱟ ᱴᱟᱣᱩᱱ ᱨᱮ, ᱠᱚᱢ ᱫᱷᱟᱨᱟ ᱜᱮ ᱢᱮᱱᱟᱜ ᱠᱚᱣᱟ ᱛᱚ᱾ ᱟᱫᱚ ᱱᱟᱦᱟᱜ ᱦᱤᱡᱩᱜ ᱠᱟᱱ ᱜᱮᱭᱟ ᱠᱚ ᱦᱟᱸᱜ᱾ ᱯᱮᱨᱮᱡ ᱟᱠᱚ ᱱᱚᱰᱮ᱾ ᱱᱤᱛᱚᱜ ᱫᱚ ᱱᱟᱦᱟᱜ ᱮᱦᱚᱵ ᱜᱚᱫ ᱟᱠᱟᱱᱟ ᱥᱮ, ᱡᱚᱢ ᱵᱟᱲᱟ ᱠᱟᱛᱮ᱾ କିନ୍ତୁ ᱦᱳᱭ, ᱦᱳᱭ᱾ ରଘୁନାଥ ମୁର୍ମୁ, ପଣ୍ଡିତ ରଘୁନାଥ ମୁର୍ମୁ 8:40 ଛୋଟବେଳୁ ᱱᱤᱛᱚᱜ ᱱᱟᱦᱟᱜ ᱱᱚᱛᱮ ᱱᱟᱦᱟᱜ ᱯᱷᱟᱸᱠᱟ ᱫᱷᱟᱨᱟ ᱜᱮᱭᱟ, ᱛᱟᱨᱯᱚᱨᱮ ᱱᱟᱦᱟᱜ ᱟᱨ ᱠᱤᱪᱷᱩ ᱜᱷᱟᱹᱲᱤ ᱯᱚᱨᱮ ᱠᱷᱟᱱ ᱜᱮ ᱱᱟᱦᱟᱜ ᱯᱮᱨᱮᱡᱚᱜᱼᱟ ᱱᱟᱦᱟᱜ᱾ ᱱᱚᱣᱟ ᱛᱟᱞᱮ ᱫᱚ ᱱᱟᱦᱟᱜ ᱜᱨᱤᱱ ᱨᱩᱢ ᱠᱟᱱᱟ, ᱱᱚᱜᱼᱚ ᱱᱚᱰᱮ ᱠᱚ ᱚᱞ ᱟᱠᱟᱫ ᱛᱟᱞᱮᱭᱟ᱾ ᱦᱳᱭ, ᱟᱫᱚ ᱱᱚᱛᱮ ᱨᱮᱠᱚ ᱯᱷᱳᱴᱳᱜ ᱠᱟᱱ ᱛᱟᱞᱮᱭᱟ, ᱱᱚᱛᱮ ᱨᱮᱠᱚ ᱯᱷᱳᱴᱳᱜ ᱠᱟᱱᱟ, ᱥᱮᱞᱯᱷᱤ ᱠᱟᱱ ᱛᱟᱞᱮᱭᱟ ᱠᱚ᱾ ᱯᱩᱨᱟᱹ ᱠᱚ ᱟᱨ ᱠᱷᱮᱞᱟ ᱫᱟ ᱦᱚᱸᱭ ᱢᱮᱥᱟ ᱧᱚᱜ ᱠᱟᱱᱟ, ᱥᱮᱞᱯᱷᱤ᱾ ᱟᱢ ᱦᱚᱸ ᱢᱮᱥᱟ ᱧᱚᱜᱚᱜᱼᱟ ᱛᱚᱵᱮ᱾ ᱟᱪᱪᱷᱟ, ᱛᱮᱦᱮᱧ ᱢᱟ ᱱᱟᱜ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱤᱫᱤ ᱠᱟᱛᱮ ᱱᱟᱜ ᱛᱮᱦᱮᱧ ᱱᱟᱜ ᱱᱚᱰᱮ ᱵᱚᱱ ᱯᱨᱳᱜᱨᱟᱢᱮᱜᱼᱟ᱾ ᱟᱫᱚ ᱪᱮᱫ ᱞᱮᱠᱟᱢ ᱵᱩᱡᱷᱟᱹᱣᱮᱜᱼᱟ ᱢᱟᱥᱮ? ᱟᱹᱰᱤ ᱱᱟᱯᱟᱭ᱾ ᱟᱫᱚ ᱱᱟᱯᱟᱭ ᱛᱟᱞᱟᱨᱮ ᱢᱤᱫᱴᱟᱝ ᱠᱟᱛᱷᱟᱧ ᱞᱟᱹᱭ ᱧᱚᱜᱟ, ᱫᱩᱠ ᱠᱟᱛᱷᱟ ᱦᱚᱸ, ᱡᱟᱦᱟᱸ ᱟᱵᱚᱣᱟᱜ ᱚᱞᱪᱤᱠᱤ ᱠᱚ ᱵᱤᱨᱳᱫᱷᱮᱜᱼᱟ, ᱩᱱᱠᱩ ᱦᱚᱲ ᱞᱟᱹᱜᱤᱫ ᱢᱮᱥᱮᱡᱽ ᱮᱢ ᱫᱚᱨᱠᱟᱨᱚᱜ ᱠᱟᱱ ᱜᱮᱭᱟ᱾ ᱟᱪᱪᱷᱟ᱾ ᱪᱮᱫᱟᱜ ᱥᱮ ᱱᱚᱜᱼᱚᱭ ᱱᱤᱛᱚᱜ ᱟᱵᱚ ᱱᱚᱣᱟ ᱥᱤᱧᱚᱛ ᱫᱤᱥᱚᱢ ᱨᱮ ᱵᱟᱝ ᱥᱤᱧᱚᱛ ᱫᱤᱥᱚᱢ ᱵᱟᱦᱨᱮ ᱨᱮᱦᱚᱸ, ᱟᱪᱪᱷᱟ, ᱟᱭᱢᱟ ᱦᱚᱲ ᱱᱚᱣᱟ ᱚᱞᱪᱤᱠᱤ ᱤᱫᱤ ᱠᱟᱛᱮ ᱪᱟᱨᱪᱟ ᱪᱟᱹᱞᱩ ᱟᱠᱟᱱᱟ, ᱢᱟᱱᱟᱣ ᱮᱫᱟ ᱠᱚ ᱛᱮᱦᱮᱧ ᱡᱟᱦᱟᱸ ᱱᱚᱣᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱢᱟᱦᱟ᱾ ᱦᱳᱭ, ᱦᱳᱭ᱾ ᱟᱫᱚ ᱩᱱᱠᱩ ᱞᱟᱹᱜᱤᱫ ᱚᱱᱟ ᱢᱮᱥᱮᱡᱽ, ᱡᱮᱦᱮᱛᱩ ᱟᱯᱮ ᱦᱚᱸ ᱛᱟᱵᱚᱱ ᱥᱩᱫᱷᱟᱹᱨ ᱧᱚᱜᱚᱜ ᱯᱮ, ᱟᱵᱚᱣᱟᱜ ᱪᱤᱠᱤ ᱠᱟᱱᱟ, ᱟᱵᱚ ᱡᱮᱦᱮᱛᱩ ᱟᱯᱮ ᱥᱟᱱᱛᱟᱲ ᱛᱮᱯᱮ ᱨᱚᱲ ᱠᱟᱱᱟ, ᱟᱵᱚᱣᱟᱜ ᱨᱚᱲ ᱟᱲᱟᱝ ᱛᱮᱯᱮ ᱨᱚᱲ ᱠᱟᱱᱟ, ᱮᱥᱴᱤ ᱨᱮᱯᱮ ᱚᱞᱚᱜ ᱠᱟᱱᱟ, ᱢᱮᱱᱠᱷᱟᱱ ᱚᱱᱟ ᱟᱞᱮ ᱞᱮ ᱧᱮᱞᱮᱫ ᱜᱮᱭᱟ ᱟᱯᱮᱭᱟᱜ ᱠᱟᱛᱷᱟ ᱦᱚᱸ, ᱡᱟᱦᱟᱸ ᱠᱚᱯᱮ ᱵᱤᱨᱳᱫᱷᱮᱜᱼᱟ, ᱩᱱᱠᱩ ᱫᱚ ᱛᱟᱵᱚᱱ ᱥᱩᱫᱷᱟᱹᱨ ᱧᱚᱜᱚᱜ ᱢᱟ᱾ ᱛᱚ ᱡᱟᱦᱟᱸ ᱠᱟᱱ ᱜᱮ, ᱟᱞᱮ ᱛᱮᱦᱮᱧ ᱵᱷᱚᱸᱡᱽ ᱫᱤᱥᱚᱢ ᱠᱷᱚᱱ ᱱᱚᱰᱮ ᱠᱳᱨᱟᱯᱩᱴ, ᱳᱰᱤᱥᱟ ᱨᱮᱱᱟᱜ ᱢᱤᱫᱴᱟᱝ ᱢᱩᱪᱟᱹᱫ ᱥᱮᱫᱟᱜ ᱞᱤᱥᱴ ᱞᱮ ᱦᱮᱡ ᱟᱠᱟᱱᱟ ᱠᱳᱨᱟᱯᱩᱴ᱾ ᱱᱚᱰᱮ ᱟᱹᱰᱤ ᱫᱷᱩᱢᱫᱷᱟᱢ ᱱᱚᱛᱮ ᱥᱟᱱᱛᱟᱲ ᱠᱚ ᱢᱟᱱᱟᱣᱮᱫᱼᱟ᱾ ᱟᱫᱚ ᱡᱟᱦᱚᱸ ᱟᱞᱮ ᱟᱹᱰᱤ ᱨᱟᱹᱥᱠᱟᱹ ᱞᱮ ᱵᱩᱡᱷᱟᱹᱣᱮᱫᱼᱟ, ᱱᱚᱛᱮ ᱨᱮᱱ ᱥᱟᱱᱛᱟᱲ ᱱᱚᱣᱟ ᱪᱤᱠᱤ ᱫᱚᱨᱚᱫᱤᱭᱟᱹ ᱦᱚᱲ ᱢᱮᱱᱟᱜ ᱟᱠᱟᱫ ᱠᱚᱣᱟ᱾ ᱟᱨ ᱱᱩᱠᱩᱣᱟᱜ ᱡᱩᱢᱤᱫ ᱡᱟᱦᱟᱸ ᱠᱚ ᱪᱟᱹᱠᱨᱤ ᱠᱟᱱ ᱟᱨ ᱵᱟᱝᱢᱟ ᱟᱹᱛᱩ ᱫᱤᱥᱚᱢ ᱦᱚᱲ ᱠᱚ ᱦᱮᱡ ᱠᱟᱛᱮ ᱩᱱᱟᱹᱜ ᱱᱟᱯᱟᱭ ᱱᱚᱛᱮ ᱨᱮᱠᱚ ᱚᱨᱜᱟᱱᱟᱭᱤᱡᱽ ᱟᱠᱟᱫᱼᱟ ᱡᱮ ᱟᱞᱮ ᱱᱚᱣᱟ ᱢᱟᱦᱚᱞ ᱧᱮᱞ ᱠᱟᱛᱮ ᱟᱹᱰᱤ ᱦᱟᱦᱟᱲᱟ ᱞᱮ ᱵᱩᱡᱷᱟᱹᱣᱮᱫᱼᱟ ᱡᱮ ᱚᱞᱪᱤᱠᱤ ᱨᱮᱭᱟᱜ ᱫᱚᱨᱚᱫ ᱛᱤᱱᱟᱹᱜ ᱢᱮᱱᱟᱜᱼᱟ ᱱᱚᱛᱮ ᱫᱚ᱾ ᱚᱱᱟ ᱠᱷᱟᱹᱛᱤᱨ ᱛᱮ ᱫᱮᱞᱟ ᱵᱚᱱ ᱛᱮᱦᱮᱧ ᱱᱚᱰᱮ ᱟᱞᱮ ᱱᱟᱜ ᱨᱟᱹᱥᱠᱟᱹ ᱨᱚᱢᱚᱡᱽ ᱥᱮᱨᱮᱧ ᱟᱠᱷᱲᱟ ᱨᱮᱱᱟᱜ ᱞᱮ ᱮᱦᱚᱵ ᱞᱟᱹᱜᱤᱫ᱾ ᱚᱱᱟ ᱢᱟᱲᱟᱝ ᱨᱮ ᱡᱟᱦᱟᱸ ᱜᱚᱢᱠᱮ ᱠᱚ ᱱᱚᱰᱮᱱ ᱠᱚ ᱡᱟᱦᱟᱸᱭ ᱜᱮ ᱢᱮᱱᱟᱜ ᱠᱚᱣᱟ, ᱪᱷᱟᱹᱛᱤᱠ ᱯᱟᱴᱷᱚᱠ ᱡᱚᱛᱚ ᱞᱮᱠᱟᱱ ᱦᱚᱲ ᱱᱚᱰᱮ ᱠᱚ ᱦᱮᱡ ᱟᱠᱟᱱᱟ, ᱟᱹᱰᱤ ᱛᱮᱫ ᱠᱚ ᱥᱟᱨᱦᱟᱣᱮᱫᱼᱟ, ᱠᱩᱥᱤᱭᱟᱜ ᱠᱟᱱᱟ ᱠᱚ ᱟᱵᱚᱣᱟᱜ ᱪᱤᱠᱤ᱾ ᱛᱚ ᱚᱱᱟ ᱛᱟᱞᱟᱨᱮ ᱟᱞᱮ ᱱᱟᱜ ᱨᱟᱥᱮ ᱠᱚ ᱱᱟᱜ ᱞᱮ ᱟᱹᱲᱛᱤ ᱵᱟᱲᱟ ᱧᱚᱜ ᱜᱮᱭᱟ᱾ ᱮᱱ ᱠᱟᱛᱮ ᱨᱮᱦᱚᱸ ᱫᱮᱞᱟ ᱚᱱᱟ ᱛᱟᱭᱚᱢ ᱠᱟᱹᱢᱤ ᱦᱚᱨᱟ ᱛᱚᱸᱜᱮ ᱛᱟᱦᱮᱸ ᱠᱚᱜᱼᱟ, ᱡᱚᱛᱚ ᱜᱮᱵᱚ ᱨᱟᱹᱥᱠᱟᱹᱭᱟ ᱨᱚᱢᱚᱡᱟᱵᱚᱱ ᱱᱚᱣᱟ ᱠᱳᱨᱟᱯᱩᱴ ᱫᱟᱢᱚᱱᱡᱚᱲᱤ ᱱᱚᱣᱟ ᱴᱟᱣᱩᱱ ᱵᱷᱤᱛᱨᱤ ᱨᱮ ᱱᱟᱜ᱾ ᱚᱞ ᱪᱤᱠᱤ ᱦᱤᱨᱟᱵᱚᱛᱤ ᱨᱚᱜᱷᱩ ᱢᱩᱨᱢᱩᱭ ᱡᱮᱨᱮᱫ ᱞᱮᱫ ᱫᱚ᱾ ᱚᱞ ᱪᱤᱠᱤ ᱦᱤᱨᱟᱵᱚᱛᱤ ᱨᱚᱜᱷᱩ ᱢᱩᱨᱢᱩᱭ ᱡᱮᱨᱮᱫ ᱞᱮᱫ ᱫᱚ᱾ ᱪᱟᱸᱫᱚ ᱛᱟᱨᱟᱥ ᱨᱟᱦᱟ ᱯᱟᱹᱞᱤᱠᱟ ᱦᱚᱸ ᱫᱤᱥᱚᱢ ᱜᱚᱴᱟ ᱢᱟᱨᱥᱟᱞ ᱞᱮᱱ ᱫᱚ᱾ ᱪᱟᱸᱫᱚ ᱛᱟᱨᱟᱥ ᱨᱟᱦᱟ ᱯᱟᱹᱞᱤᱠᱟ ᱦᱚᱸ ᱫᱤᱥᱚᱢ ᱜᱚᱴᱟ ᱢᱟᱨᱥᱟᱞ ᱞᱮᱱ ᱫᱚ᱾ ᱚᱠᱚᱭᱟᱜ ᱯᱮ ᱨᱚᱦᱚᱭᱟ ᱨᱚᱦᱚᱲ ᱜᱟᱰᱟ ᱨᱮ ᱵᱤᱨ ᱵᱩᱨᱩ ᱪᱟ ᱯᱨᱳᱜᱨᱟᱢ ᱫᱚ ᱦᱚᱞᱟ ᱪᱟᱵᱟ ᱦᱩᱭᱱᱟ, ᱛᱮᱦᱮᱧ ᱫᱚ ᱱᱟᱜ 6 ᱛᱟᱹᱨᱤᱠᱷ᱾ ᱟᱫᱚ ᱛᱮᱦᱮᱧ ᱫᱚ ᱱᱟᱜ ᱯᱨᱳᱜᱨᱟᱢ ᱢᱮᱱᱟᱜ ᱛᱟᱞᱮᱭᱟ ᱱᱚᱣᱟ ᱥᱩᱱᱟᱵᱮᱲᱟ, ᱥᱩᱱᱟᱵᱮᱲᱟ, ᱚᱱᱟ ᱫᱚ ᱱᱟᱜ ᱡᱟᱦᱟᱸ ᱱᱟᱜ ᱩᱰᱟᱹᱱ ᱜᱟᱹᱰᱤ ᱵᱮᱱᱟᱜ ᱠᱟᱱ ᱫᱚ ᱱᱟᱜ, ᱟᱫᱚ ᱛᱤᱨᱮ ᱱᱟᱜ ᱞᱮ ᱥᱮᱴᱮᱨᱚᱜ ᱠᱟᱱᱟ ᱱᱟᱜ᱾ ᱢᱟᱲᱟᱝ ᱥᱮᱨᱢᱟ ᱫᱚ ᱡᱚᱠᱷᱚᱱ ᱞᱮ ᱯᱨᱳᱜᱨᱟᱢ ᱠᱮᱜᱼᱟ, ᱩᱱ ᱡᱚᱠᱷᱚᱱ ᱫᱚ ᱚᱱᱟ ᱡᱟᱦᱟᱸ ᱢᱤᱭᱩᱡᱤᱭᱟᱢ ᱠᱚᱞᱮ ᱧᱮᱞ ᱞᱮᱜᱼᱟ, ᱡᱟᱦᱟᱸ ᱞᱮᱠᱟ ᱱᱟᱜ ᱚᱠᱟ ᱞᱮᱠᱟ ᱰᱤᱡᱟᱭᱤᱱ ᱨᱮᱱᱟᱜ ᱩᱰᱟᱹᱱ ᱜᱟᱹᱰᱤ ᱵᱮᱱᱟᱜ ᱠᱟᱱᱟ, ᱚᱱᱟ ᱡᱷᱚᱛᱚ ᱢᱮᱱᱟᱜᱼᱟ ᱱᱟᱜ ᱚᱸᱰᱮ᱾ ᱛᱚ ᱛᱤᱱᱟᱹᱜ ᱜᱟᱱ ᱥᱚᱢᱵᱷᱚᱵ ᱱᱟᱜ, ᱡᱩᱫᱤ ᱱᱟᱜ ᱞᱮ ᱫᱟᱲᱮᱭᱟᱜ ᱠᱷᱟᱱ ᱱᱟᱜ ᱢᱟᱲᱟᱝ ᱨᱮ ᱥᱮᱴᱮᱨ ᱱᱟᱜ, ᱡᱩᱫᱤ ᱱᱟᱜ ᱚᱱᱟ ᱠᱚᱨᱮ ᱠᱚ ᱤᱫᱤ ᱧᱚᱜ ᱞᱮᱭᱟ ᱱᱟᱜ ᱢᱤᱭᱩᱡᱤᱭᱟᱢ ᱠᱚ ᱦᱟᱸᱜ, ᱚᱸᱰᱮ ᱱᱟᱜ ᱤᱧ ᱫᱮᱠᱷᱟᱣ ᱟᱯᱮ ᱛᱟᱵᱚᱱᱟ ᱱᱟᱜ᱾ ᱟᱨ ᱛᱮᱦᱮᱧᱟᱜ ᱵᱷᱤᱰᱤᱭᱳ ᱫᱚ ᱱᱟᱜ ᱱᱚᱰᱮ ᱜᱤᱧ ᱢᱩᱪᱟᱹᱫᱮᱜᱼᱟ᱾ ᱛᱚ ᱱᱮᱠᱥᱴ ᱵᱷᱤᱰᱤᱭᱳ ᱨᱮ ᱱᱟᱜ ᱦᱟᱸᱰᱮ ᱥᱩᱱᱟᱵᱮᱲᱟ ᱨᱮᱱᱟᱜ ᱱᱟᱜ ᱵᱞᱚᱜ ᱱᱟᱜ ᱤᱧ ᱟᱹᱜᱩᱭᱟ᱾ ᱛᱚ ᱛᱮᱦᱮᱧ ᱫᱚ ᱱᱟᱜ ᱱᱤᱝᱠᱟᱹ ᱜᱤᱧ ᱢᱩᱪᱟᱹᱫᱮᱫ ᱛᱟᱵᱚᱱᱟ᱾ ᱥᱟᱱᱟᱢ ᱠᱚᱜᱮ ᱡᱚᱦᱟᱨ᱾